ᱦᱟᱯᱮ ᱦᱟᱯᱮ ᱛᱮ ᱫᱟᱜ ᱠᱚᱭ ᱨᱮ ᱛᱚᱯᱚᱞ ᱟᱠᱟᱱᱟ ᱢᱟᱹᱱᱢᱤ ᱡᱤᱵᱚᱱ ᱵᱟᱞᱟᱝ ᱛᱚᱯᱟᱜᱟ᱾ ᱥᱟᱹᱨᱤ ᱥᱮ? ᱮᱭ, ᱦᱮᱸ᱾ ᱦᱟᱯᱮ ᱦᱟᱯᱮ ᱛᱮ ᱜᱩᱝᱜᱩ ᱫᱟᱜ ᱢᱮ ᱠᱚᱞᱮ ᱨᱮ ᱛᱚᱯᱚᱞ ᱟᱠᱟᱱᱟ ᱢᱟᱹᱱᱢᱤ ᱮ ᱵᱟᱯ ᱨᱮ᱾ ᱡᱤᱵᱚᱱ ᱵᱟᱞᱟᱝ ᱛᱚᱯᱟᱜᱟ᱾ ᱮᱛᱟᱝ ᱞᱩᱴᱤ ᱪᱟᱨᱮᱡ ᱢᱩ, ᱦᱟᱭ ᱰᱟᱸᱰᱟ ᱦᱚᱲᱢᱚ, ᱵᱟᱹᱧ ᱵᱟᱹᱜᱤᱭᱟᱢ ᱛᱤᱧᱟ ᱜᱚ, ᱥᱩᱨᱡᱩᱢᱩᱱᱤ ᱨᱟᱱᱤ ᱜᱚ, ᱵᱟᱹᱧ ᱵᱟᱹᱜᱤᱭᱟᱢ ᱛᱤᱧᱟ᱾ ᱥᱟᱹᱨᱤ? ᱵᱟᱹᱧ ᱵᱟᱹᱜᱤᱭᱟᱢ ᱛᱤᱧᱟ ᱜᱚ, ᱥᱩᱨᱡᱩᱢᱩᱱᱤ ᱨᱟᱱᱤ ᱜᱚ, ᱵᱟᱹᱧ ᱵᱟᱹᱜᱤᱭᱟᱢ ᱛᱤᱧᱟ᱾ ᱟᱪᱪᱷᱟ, ᱟᱢ ᱢᱟ ᱠᱷᱟᱹᱞᱤ ᱟᱹᱰᱤ ᱤᱭᱟᱹ᱾ ᱱᱚᱣᱟ ᱪᱚᱥᱢᱟ ᱦᱚᱨᱚᱜ ᱠᱟᱛᱮ ᱢᱟᱥᱮ ᱥᱳᱱᱟᱞᱤ ᱞᱟᱹᱭ ᱢᱮ, ᱚᱠᱟ ᱞᱮᱠᱟᱧ ᱧᱮᱞᱚᱜ ᱠᱟᱱᱟ? ᱟᱹᱰᱤ ᱦᱮᱱᱰᱥᱚᱢ᱾ ᱯᱩᱨᱟᱹ ᱦᱮᱱᱰᱥᱚᱢ ᱥᱮ? ᱯᱩᱨᱟᱹ ᱦᱮᱱᱰᱥᱚᱢ ᱤᱧ ᱧᱮᱞᱚᱜ ᱠᱟᱱᱟ ᱢᱟᱥᱮ? ᱯᱩᱨᱟᱹ ᱦᱤᱨᱳ ᱞᱮᱠᱟ ᱥᱮ? ᱯᱩᱨᱟᱹ᱾ ᱡᱩᱫᱤ ᱤᱧ ᱴᱷᱮᱱᱮᱢ ᱡᱟᱶᱟᱭᱚᱜᱼᱟ, ᱡᱩᱫᱤ ᱤᱧ ᱴᱷᱮᱱᱮᱢ ᱡᱟᱶᱟᱭᱚᱜᱼᱟ, ᱦᱮᱸ᱾ ᱱᱩᱱᱟᱹᱜ ᱥᱩᱠ ᱨᱮᱢ ᱛᱟᱦᱮᱱᱟ, ᱦᱮᱸ, ᱛᱤᱥ ᱨᱮᱦᱚᱸ ᱟᱢᱟᱜ ᱢᱮᱫ ᱠᱷᱚᱡ ᱢᱮᱫ ᱫᱟᱜ ᱢᱤᱫ ᱴᱷᱚᱯ ᱦᱚᱸ ᱵᱟᱝ ᱡᱚᱨᱚᱜᱼᱟ᱾ ᱥᱟᱹᱨᱤ? ᱵᱟᱹᱧ ᱡᱚᱨᱚ ᱦᱚᱪᱚᱣᱟᱜᱼᱟ᱾ ᱦᱳᱭ ᱢᱟ᱾ ᱥᱟᱹᱨᱤ᱾ ᱛᱚᱵᱮ ᱪᱮᱫ ᱮᱢ ᱞᱟᱹᱭᱮᱜᱼᱟ, ᱛᱮᱦᱮᱧ ᱜᱮᱞᱟᱝ ᱥᱮᱱᱚᱜᱼᱟ? ᱛᱮᱦᱮᱧ ᱫᱚ ᱵᱟᱝᱟ᱾ ᱛᱚᱵᱮ ᱟᱨ ᱢᱤᱫ ᱫᱤᱱ? ᱦᱳᱭ᱾ ᱟᱨ ᱢᱤᱫ ᱫᱤᱱ ᱛᱚᱵᱮ, ᱦᱮᱸ? ᱟᱪᱪᱷᱟ, ᱱᱚᱣᱟ ᱫᱚᱛᱚ ᱛᱮ ᱟᱨ ᱱᱚᱣᱟ ᱪᱚᱥᱢᱟ ᱛᱮ ᱚᱠᱟ ᱞᱮᱠᱟᱢ ᱧᱮᱞᱤᱧ? ᱞᱟᱹᱭᱟᱜ ᱢᱮ ᱫᱚᱧ, ᱯᱩᱨᱟᱹ ᱪᱚᱠᱠᱟ ᱴᱚᱠᱟ᱾ ᱪᱚᱠᱠᱟ ᱴᱚᱠᱟ ᱥᱮ? ᱯᱩᱨᱟᱹ ᱪᱚᱨᱚᱠ ᱦᱮᱱᱰᱥᱚᱢ ᱠᱚᱲᱟ ᱥᱮ? ᱯᱩᱨᱟᱹ᱾ ᱛᱚᱵᱮ ᱛᱤᱥ ᱞᱟᱝ ᱟᱺᱜᱤᱨᱚᱜᱼᱟ, ᱱᱚᱣᱟ ᱰᱨᱮᱥ ᱦᱚᱨᱚᱜ ᱠᱟᱛᱮᱫ ᱜᱮᱧ ᱦᱤᱡᱩᱜᱼᱟ᱾ ᱦᱳᱭ᱾ ᱦᱮᱸ? ᱦᱳᱭ᱾ ᱥᱟᱹᱨᱤ? ᱦᱮᱸ᱾ ᱤᱱᱟᱹ ᱠᱷᱟᱱ ᱫᱚ ᱯᱩᱨᱟᱹ ᱦᱟᱸᱜ ᱮᱢ ᱠᱩᱥᱤ ᱩᱛᱟᱹᱨᱚᱜᱼᱟ᱾ ᱟᱨ ᱟᱸᱡᱚᱢ ᱢᱮᱥᱮ, ᱦᱮᱸ᱾ ᱤᱧ ᱟᱭᱳ ᱥᱟᱹᱲᱤᱧ ᱵᱟᱸᱫᱮ ᱠᱟᱜ, ᱤᱧ ᱢᱟ ᱢᱟᱨᱟᱜ ᱟᱭᱳ ᱞᱮᱠᱟᱧ ᱧᱮᱞᱚᱜ᱾ ᱢᱟᱨᱟᱜ ᱟᱭᱳ ᱞᱮᱠᱟᱢ ᱧᱮᱞᱚᱜ ᱠᱟᱱᱟ ᱟᱢ ᱫᱚ, ᱟᱢ ᱫᱚ ᱮᱱᱛᱮ ᱨᱮᱦᱚᱸ ᱟᱢᱟᱜ ᱢᱩᱴᱷᱟᱹᱱ ᱧᱮᱞᱛᱮ ᱤᱧ ᱫᱚᱧ ᱯᱷᱤᱫᱟ ᱟᱠᱟᱱᱟ, ᱵᱩᱡᱷᱟᱹᱣ? ᱥᱟᱹᱨᱤ? ᱟᱢᱟᱜ ᱨᱚᱲ ᱟᱲᱟᱝ ᱟᱨ ᱱᱚᱜᱼᱚᱭ ᱡᱮ ᱢᱮᱫ ᱦᱚᱸ ᱡᱟᱦᱟᱸ ᱞᱮᱠᱟ ᱧᱮᱞᱚᱜ ᱠᱟᱱᱟ, ᱚᱱᱟ ᱠᱷᱟᱹᱛᱤᱨ ᱤᱧ ᱯᱷᱤᱫᱟ ᱟᱠᱟᱱᱟ᱾ ᱟᱢ ᱟᱭᱳᱣᱟᱜ ᱦᱚᱨᱚᱜ ᱠᱟᱛᱮ ᱮᱢ ᱦᱤᱡᱩᱜ ᱨᱮᱦᱚᱸᱧ ᱠᱩᱥᱤᱭᱟᱢᱟ, ᱟᱯᱮ ᱜᱚᱲᱚᱢ ᱵᱩᱰᱷᱤᱭᱟᱜ ᱦᱚᱨᱚᱜ ᱠᱟᱛᱮ ᱮᱢ ᱦᱤᱡᱩᱜ ᱨᱮᱦᱚᱸᱧ ᱠᱩᱥᱤᱭᱟᱢᱟ᱾ ᱜᱚᱲᱚᱢ ᱵᱩᱰᱷᱤ? ᱦᱮᱸ? ᱩᱱᱤ ᱫᱚ ᱨᱟᱺᱰᱤ ᱟᱠᱟᱱ ᱫᱚ᱾ ᱟᱪᱪᱷᱟ, ᱟᱪᱪᱷᱟ, ᱵᱟᱝᱟ, ᱵᱟᱝᱟ᱾ ᱛᱚᱵᱮ ᱚᱱᱟ ᱫᱚ ᱵᱟᱝᱟ, ᱛᱚᱵᱮ ᱚᱱᱟ ᱫᱚ ᱵᱟᱝᱟ, ᱩᱱᱤ ᱵᱟᱫ ᱠᱟᱛᱮ ᱟᱢ ᱱᱚᱣᱟ ᱛᱮᱜᱮ ᱦᱤᱡᱩᱜ ᱢᱮᱥᱮ᱾ ᱦᱳᱭ᱾ ᱮᱴᱠᱮᱴᱚᱬᱮ ᱵᱟᱹᱱᱩᱜᱼᱟ, ᱦᱮᱸ? ᱦᱳᱭ᱾ ᱟᱪᱪᱷᱟ, ᱛᱚᱵᱮ ᱫᱤᱱ ᱞᱟᱝ ᱜᱚᱴᱟᱭᱟ ᱱᱚᱣᱟ ᱥᱩᱨ ᱫᱤᱱ᱾ ᱦᱮᱸ? ᱛᱤᱥᱚᱜ ᱛᱚᱵᱮ, ᱜᱟᱯᱟ ᱠᱚᱥᱮᱱ? ᱟᱢ ᱢᱚᱱᱮᱭᱟ ᱡᱩᱫᱤ ᱛᱮᱦᱮᱧ ᱦᱚᱸᱞᱟᱝ ᱟᱺᱜᱤᱨ ᱫᱟᱲᱮᱭᱟᱜᱼᱟ᱾ ᱛᱮᱦᱮᱧ ᱫᱚ ᱵᱟᱝᱟ, ᱛᱮᱦᱮᱧ ᱫᱚ ᱵᱟᱝᱟ᱾ ᱤᱧ ᱢᱟᱲᱟᱝ ᱦᱟᱺᱰᱤᱧ ᱥᱮᱴᱤᱝ ᱦᱚᱴᱚ ᱠᱟᱜ ᱜᱮ ᱚᱲᱟᱜ ᱨᱮ, ᱦᱮᱸ? ᱦᱳᱭ᱾ ᱚᱲᱟᱜ ᱨᱮ ᱥᱮᱴᱤᱝ ᱢᱟ ᱫᱚᱨᱠᱟᱨᱚᱜᱼᱟ᱾ ᱥᱮᱴᱤᱝ ᱵᱟᱲᱟ ᱠᱟᱛᱮᱫ, ᱦᱟᱯᱮ, ᱯᱮ ᱯᱩᱱ ᱫᱤᱱ ᱦᱩᱭ ᱞᱮᱱ ᱜᱮ, ᱦᱮᱸ? ᱯᱮ ᱯᱩᱱ ᱫᱤᱱ ᱦᱩᱭ ᱞᱮᱱ ᱜᱮ, ᱤᱱᱟᱹ ᱯᱚᱨᱮ ᱦᱟᱺᱰᱤ ᱠᱚ ᱵᱟᱠᱷᱟᱡ ᱦᱟᱸᱜ ᱫᱚᱨᱠᱟᱨᱚᱜᱼᱟ ᱥᱮ? ᱦᱮᱸ, ᱦᱮᱸ᱾ ᱤᱥᱤᱱ ᱵᱟᱲᱟ ᱦᱚᱪᱚ ᱦᱩᱭᱩᱜᱼᱟ ᱥᱮ? ᱟᱪᱪᱷᱟ, ᱴᱷᱤᱠ ᱜᱮᱭᱟ ᱛᱚᱵᱮ᱾ ᱵᱮᱵᱚᱥᱛᱷᱟ ᱠᱟᱛᱮᱫ ᱤᱱᱟᱹ ᱛᱟᱭᱚᱢ, ᱦᱮᱸ? ᱟᱪᱪᱷᱟ, ᱴᱷᱤᱠ ᱜᱮᱭᱟ᱾ ᱢᱟᱥᱮ, ᱢᱟᱥᱮ, ᱫᱩᱥᱨᱟᱹ ᱥᱮᱨᱮᱧ ᱜᱚᱫ ᱢᱮ᱾ ᱦᱟᱯᱮ ᱦᱟᱯᱮ ᱛᱮ ᱜᱩᱸᱜᱩᱫᱟᱜ ᱢᱮ ᱠᱚᱞᱮ ᱨᱮ, ᱛᱚᱯᱚᱞ ᱟᱠᱟᱱ ᱢᱚᱱᱮ ᱡᱤᱵᱚᱱ ᱵᱟᱞᱟᱝ ᱛᱚᱯᱟᱜᱟ᱾ ᱮ ᱵᱟᱯ ᱨᱮ, ᱮᱛᱟᱝ ᱞᱩᱴᱤ ᱪᱟᱨᱮᱡ ᱢᱩᱦᱟ, ᱚ ᱰᱟᱸᱰᱟ ᱦᱚᱲᱢᱚ, ᱵᱟᱹᱧ ᱵᱟᱹᱜᱤᱭᱟᱢ ᱛᱤᱧᱟᱹ ᱜᱚ, ᱥᱩᱨ ᱨᱮᱜᱮ ᱢᱤᱨᱟᱱᱤ ᱜᱚ, ᱵᱟᱹᱧ ᱵᱟᱹᱜᱤᱭᱟᱢ ᱛᱤᱧᱟᱹ᱾ ᱦᱟᱯᱮ, ᱞᱚᱜᱚᱱ, ᱦᱟᱯᱮ᱾ ᱞᱚᱜᱚᱱ ᱦᱤᱡᱩᱜ ᱢᱮ ᱥᱳᱱᱟᱞᱤ, ᱞᱚᱜᱚᱱ ᱦᱤᱡᱩᱜ ᱢᱮ, ᱟᱨ ᱵᱟᱝᱠᱷᱟᱱ ᱫᱚ ᱡᱩᱫᱤ ᱠᱚ ᱥᱟᱵ ᱧᱟᱢ ᱞᱟᱝᱟ ᱥᱮ, ᱯᱩᱨᱟᱹ ᱠᱚ ᱫᱟᱞ ᱞᱟᱝᱟ ᱟᱹᱰᱤ ᱡᱳᱨ ᱦᱟᱸᱜ᱾ ᱥᱳᱱᱟᱞᱤ, ᱪᱚᱞᱚ ᱞᱚᱜᱚᱱ, ᱪᱚᱞᱚ ᱞᱚᱜᱚᱱ, ᱱᱚᱣᱟ ᱜᱟᱰᱟ ᱡᱟᱦᱟᱸ ᱞᱮᱠᱟ ᱨᱮ ᱯᱟᱨᱚᱢ ᱦᱩᱭ ᱟᱞᱟᱝ᱾ ᱟᱸᱡᱚᱢ ᱢᱮ᱾ ᱦᱮᱸ᱾ ᱤᱧ ᱫᱚ ᱵᱟᱹᱧ ᱪᱟᱞᱟᱜᱼᱟ᱾ ᱵᱟᱢ ᱥᱮᱱᱚᱜᱼᱟ? ᱦᱮᱸ᱾ ᱚᱲᱟᱜ ᱠᱷᱚᱱᱮᱢ ᱚᱰᱚᱠ ᱦᱮᱡ ᱮᱱᱟ, ᱛᱤᱨᱮᱢ ᱥᱟᱵ ᱮᱱᱟ, ᱟᱞᱟᱝ ᱫᱟᱹᱲ ᱠᱟᱜᱼᱟ ᱯᱷᱤᱞᱢ ᱥᱴᱟᱭᱤᱞ ᱛᱮ, ᱦᱤᱨᱳ ᱦᱤᱨᱳᱭᱤᱱ ᱡᱟᱦᱟᱸ ᱞᱮᱠᱟ ᱠᱚ ᱟᱺᱜᱤᱨᱚᱜᱼᱟ, ᱚᱱᱠᱟ ᱜᱮᱞᱟᱝ ᱟᱺᱜᱤᱨᱚᱜ ᱠᱟᱱᱟ ᱟᱞᱟᱝ ᱦᱚᱸ᱾ ᱢᱮᱱᱠᱷᱟᱱ ᱪᱮᱫ ᱠᱷᱟᱹᱛᱤᱨ ᱴᱟᱴᱠᱟ ᱜᱮᱢ ᱢᱟᱱᱟᱭᱮᱫᱼᱟ ᱥᱳᱱᱟᱞᱤ? ᱟᱸᱡᱚᱢ ᱢᱮ᱾ ᱦᱮᱸ᱾ ᱟᱢ ᱢᱟ ᱧᱮᱞ ᱛᱮ ᱦᱮᱱᱰᱥᱚᱢ ᱜᱮᱢ ᱧᱮᱞᱚᱜ ᱠᱟᱱᱟ᱾ ᱦᱳᱭ, ᱦᱳᱭ, ᱤᱧ ᱫᱚ ᱯᱩᱨᱟᱹᱧ ᱦᱮᱱᱰᱥᱚᱢ ᱟᱨ ᱱᱤᱥᱩᱣᱟᱹ ᱠᱚᱦᱚᱸ ᱯᱩᱨᱟᱹᱢ ᱦᱚᱭᱚ ᱪᱟᱵᱟ ᱠᱟᱜ ᱛᱟᱢᱟ᱾ ᱦᱳᱭ, ᱤᱧ ᱫᱚ ᱠᱚᱲᱟ ᱜᱤᱭᱟᱹᱧ, ᱵᱟᱛᱨᱟ ᱠᱟᱱᱟ᱾ ᱦᱤᱨᱳ ᱞᱮᱠᱟᱢ ᱧᱮᱞᱚᱜ ᱠᱟᱱ ᱫᱚ᱾ ᱦᱮᱸ, ᱦᱮᱸ᱾ ᱟᱨ ᱢᱤᱫᱴᱤᱡ ᱠᱟᱛᱷᱟᱧ ᱢᱮᱛᱟᱢᱟ᱾ ᱟᱪᱪᱷᱟ᱾ ᱟᱢ ᱩᱵ ᱢᱟᱲᱟᱝ ᱫᱮᱠᱷᱟᱣ ᱢᱮ᱾ ᱭᱟ, ᱴᱟᱴᱠᱟ ᱩᱵ ᱠᱟᱛᱷᱟᱭ ᱞᱟᱹᱭ ᱠᱮᱫ᱾ ᱮ ᱥᱳᱱᱟᱞᱤ, ᱱᱚᱣᱟ ᱠᱟᱛᱷᱟ ᱫᱚ ᱪᱮᱫᱟᱜ ᱮᱢ ᱞᱟᱹᱭᱮᱜᱼᱟ? ᱱᱚᱣᱟ ᱩᱵ ᱠᱟᱛᱷᱟ ᱵᱟᱫ ᱠᱟᱛᱮ ᱟᱨ ᱪᱮᱫ ᱠᱚᱢ ᱞᱟᱹᱭ ᱠᱷᱟᱱ ᱫᱚ ᱜᱟᱱᱚᱜ ᱜᱮᱭᱟ, ᱱᱚᱣᱟ ᱩᱵ ᱠᱟᱛᱷᱟ ᱫᱚ ᱪᱮᱫᱟᱜ ᱮᱢ ᱠᱩᱞᱤᱧ ᱠᱟᱱᱟ? ᱵᱟᱝᱟ, ᱩᱵ ᱫᱮᱠᱷᱟᱣ ᱛᱟᱢ ᱥᱮ᱾ ᱟᱢ ᱡᱩᱫᱤᱢ ᱦᱮᱱᱰᱥᱚᱢ ᱜᱮᱭᱟ ᱥᱮ, ᱦᱮᱸ᱾ ᱩᱵ ᱦᱚᱸ ᱯᱩᱨᱟᱹ ᱦᱮᱸᱫᱮ ᱜᱮᱛᱟᱢᱟ᱾ ᱟᱨ ᱡᱩᱫᱤ ᱪᱟᱰᱨᱟ ᱜᱮᱭᱟ, ᱦᱮᱸ᱾ ᱟᱞᱮ ᱚᱲᱟᱜ ᱨᱮᱠᱚ ᱢᱮᱛᱟᱹᱧᱟ, "ᱱᱩᱭ ᱪᱟᱰᱨᱟ ᱡᱟᱶᱟᱭ ᱴᱷᱮᱱᱮᱢ ᱡᱟᱶᱟᱭ ᱟᱠᱟᱱᱟ, ᱡᱟᱶᱟᱭ ᱵᱟᱝ ᱡᱩᱴᱟᱹᱣᱟᱜ ᱢᱮᱭᱟ, ᱫᱟᱹᱲ ᱤᱫᱤ ᱟᱠᱟᱫ ᱟᱢ ᱱᱩᱭ ᱴᱷᱮᱱ᱾" ᱟᱪᱪᱷᱟ, ᱟᱪᱪᱷᱟ, ᱛᱟᱭᱚᱢ ᱵᱤᱫᱟᱹᱞ ᱡᱚᱠᱷᱚᱱ ᱦᱟᱸᱜ ᱱᱟᱹᱭᱦᱟᱹᱨ ᱞᱟᱝ ᱦᱤᱡᱩᱜᱼᱟ ᱵᱟ? ᱟᱫᱚ? ᱦᱮᱸ? ᱩᱱ ᱡᱚᱠᱷᱚᱱ ᱦᱟᱸᱜ ᱠᱚ ᱢᱮᱛᱟᱢᱟ ᱵᱟ? ᱟᱫᱚ ᱛᱟᱭᱚᱢ ᱛᱮᱢᱟ ᱞᱟᱝ ᱦᱤᱡᱩᱜ ᱜᱮᱭᱟ ᱥᱮ᱾ ᱚᱦᱚ, ᱱᱤᱛ ᱜᱮ ᱥᱮᱫ ᱠᱚ ᱨᱟᱹᱜᱤᱭᱟ ᱠᱟᱱᱟ ᱵᱟ? ᱟᱫᱚ? ᱩᱱ ᱡᱚᱠᱷᱚᱱ ᱠᱚ ᱞᱟᱹᱭᱟ, "ᱱᱩᱜᱼᱩ ᱱᱩᱭ ᱥᱟᱞᱟᱜ ᱮᱢ ᱟᱺᱜᱤᱨ ᱞᱮᱱᱟ ᱵᱟ?" ᱱᱩᱜᱼᱩ ᱱᱩᱭ ᱪᱟᱰᱨᱟ ᱦᱚᱲ ᱴᱷᱮᱱᱮᱢ ᱟᱺᱜᱤᱨ ᱟᱠᱟᱱᱟ ᱟᱢ ᱫᱚ᱾ ᱟᱪᱪᱷᱟ, ᱵᱟᱝᱟ, ᱪᱟᱰᱨᱟ ᱫᱚ ᱵᱟᱝᱟ, ᱩᱵ ᱫᱚ ᱢᱮᱱᱟᱜ ᱜᱮᱛᱤᱧᱟ, ᱱᱚᱜᱼᱚᱭ ᱚᱛᱟᱭ ᱢᱮᱱᱟᱜᱼᱟ, ᱫᱮᱦᱟᱜ ᱛᱤᱧ᱾ ᱦᱮᱸ, ᱦᱮᱱᱟᱜᱼᱟ ᱥᱮ? ᱦᱳᱭ, ᱦᱟᱯᱮ, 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 ᱦᱟᱯᱮ᱾ ᱩᱵ ᱫᱚ ᱢᱮᱱᱟᱜ ᱜᱮᱛᱤᱧᱟ, ᱩᱵ ᱫᱚ ᱢᱮᱱᱟᱜ ᱜᱮᱛᱤᱧᱟ᱾ ᱵᱟᱹᱧ ᱪᱟᱰᱨᱟ, ᱱᱤᱥᱟᱹ ᱵᱟᱹᱱᱩᱜᱼᱟ ᱥᱮ? ᱱᱤᱥᱟᱹ ᱵᱟᱹᱱᱩᱜᱼᱟ, ᱢᱮᱱᱫᱚ ᱤᱧ ᱫᱚ ᱵᱟᱪᱨᱟ ᱠᱚᱲᱟ ᱠᱟᱹᱱᱟᱹᱧ, ᱵᱩᱡᱷᱟᱹᱣ ᱥᱮ? ᱱᱚᱜᱼᱚᱭ 17 ᱯᱟᱨᱚᱢ ᱠᱟᱛᱮᱫ 18 ᱥᱟᱞ ᱦᱟᱸᱜ ᱤᱧ ᱦᱩᱭᱱᱟ ᱱᱚᱜᱼᱚᱭ᱾ ᱦᱮᱸ᱾ ᱦᱳᱭ, 18 ᱥᱟᱞ᱾ ᱚᱱᱟᱛᱮ ᱟᱲᱟᱝ ᱠᱚᱦᱚᱸ ᱵᱮᱥ ᱜᱮ ᱟᱸᱡᱚᱢᱚᱜ ᱠᱟᱱᱟ᱾ ᱦᱳᱭ, ᱦᱳᱭ, ᱦᱳᱭ᱾ ᱢᱮᱱᱠᱷᱟᱱ ᱤᱧ ᱪᱮᱫ ᱞᱮᱠᱟᱧ ᱠᱚᱱᱯᱷᱟᱨᱢᱚᱜᱼᱟ? ᱦᱮᱸ? ᱟᱢ ᱩᱵ ᱨᱟᱲᱟᱭ ᱛᱟᱢ᱾ ᱩᱵ ᱨᱟᱲᱟ? ᱩᱵ ᱨᱟᱲᱟ ᱠᱟᱛᱷᱟ ᱫᱚ ᱟᱞᱚᱢ ᱢᱤᱛᱟᱹᱧᱟ ᱥᱳᱱᱟᱞᱤ, ᱡᱟᱦᱟᱱᱟᱜ ᱫᱚ ᱢᱤᱛᱟᱹᱧ ᱢᱮ, ᱩᱵ ᱨᱟᱲᱟ ᱠᱟᱛᱷᱟ ᱟᱞᱚᱢ ᱢᱤᱛᱟᱹᱧᱟ᱾ ᱪᱮᱫ ᱠᱷᱟᱹᱛᱤᱨ ᱵᱟᱝᱟ? ᱦᱮᱸ? ᱟᱢ ᱫᱩᱞᱟᱹᱲ ᱠᱟᱫᱤᱧᱟᱢ ᱥᱮ ᱵᱟᱝᱟ, ᱞᱟᱹᱭ ᱢᱮᱥᱮ? ᱦᱮᱸ, ᱫᱩᱞᱟᱹᱲ ᱠᱟᱜ ᱢᱤᱭᱟᱹᱧ, ᱢᱮᱱᱠᱷᱟᱱ ᱩᱵ ᱫᱚ ᱵᱟᱹᱧ ᱨᱟᱲᱟ ᱦᱚᱪᱚ, ᱤᱧ ᱚᱛᱟ ᱩᱛᱟᱹᱨ ᱠᱮᱜᱼᱟ᱾ ᱪᱮᱫᱟᱜ? ᱵᱟᱹᱧ ᱨᱟᱲᱟᱭ ᱛᱟᱢ? ᱨᱟᱲᱟᱭ ᱛᱟᱢ᱾ ᱩᱵ ᱫᱚ ᱟᱞᱚᱢ ᱨᱟᱲᱟᱭ ᱛᱤᱧᱟ, ᱩᱵ ᱫᱚ ᱟᱞᱚᱢ ᱨᱟᱲᱟᱭ ᱛᱤᱧᱟ, ᱩᱵ ᱫᱚ ᱟᱞᱚᱢ ᱨᱟᱲᱟᱭ ᱛᱤᱧᱟ, ᱥᱳᱱᱟᱞᱤ᱾ ᱪᱮᱫ ᱯᱨᱚᱵᱞᱮᱢ ᱢᱮᱱᱟᱜᱼᱟ ᱩᱵ ᱨᱮᱫᱚ, ᱞᱟᱹᱭ ᱢᱮᱥᱮ? ᱩᱵ ᱨᱟᱲᱟ ᱞᱮᱠᱷᱟᱱ ᱡᱚᱛᱚᱱᱟᱜ ᱜᱚᱱᱰᱚᱜᱳᱲ ᱩᱛᱟᱹᱨᱚᱜᱼᱟ᱾ ᱦᱮᱸ? ᱡᱚᱛᱚᱱᱟᱜ ᱜᱚᱱᱰᱚᱜᱳᱲ ᱩᱛᱟᱹᱨ᱾ ᱪᱤᱠᱟᱹᱛᱮ? ᱦᱮᱸ? ᱪᱤᱠᱟᱹᱛᱮ? ᱪᱤᱠᱟᱹᱛᱮ? ᱩᱵ ᱵᱷᱤᱛᱤᱨ ᱨᱮ ᱟᱹᱰᱤ ᱢᱟᱨᱟᱝ ᱠᱟᱹᱦᱱᱤ ᱢᱮᱱᱟᱜᱼᱟ᱾ ᱠᱟᱹᱦᱱᱤ? ᱦᱳᱭ᱾ ᱢᱮᱱᱫᱟ ᱟᱢ ᱫᱚᱢ ᱪᱟᱰᱨᱟ ᱩᱛᱟᱹᱨ ᱜᱮᱭᱟ᱾ ᱵᱟᱝᱟ, ᱵᱟᱝᱟ ᱥᱳᱱᱟᱞᱤ, ᱵᱟᱹᱧ ᱪᱟᱰᱨᱟ᱾ ᱛᱚᱵᱮ? ᱦᱳᱭᱛᱳ ᱡᱚᱠᱷᱚᱱᱮᱢ ᱞᱟᱹᱭᱮᱜᱼᱟ, ᱡᱚᱠᱷᱚᱱᱮᱢ ᱞᱟᱹᱭᱮᱜᱼᱟ, ᱤᱧ ᱫᱮᱠᱷᱟᱣᱟᱢ ᱠᱟᱱᱟ᱾ ᱚᱱᱟ ᱠᱟᱹᱦᱱᱤ ᱟᱸᱡᱚᱢ ᱛᱮ ᱡᱩᱫᱤᱢ ᱯᱷᱤᱴ ᱮᱢᱟᱱᱚᱜᱼᱟ, ᱟᱞᱚᱢ ᱢᱤᱛᱟᱹᱧᱟ ᱦᱟᱸᱜ᱾ ᱧᱮᱞ ᱢᱮ ᱛᱚᱵᱮ ᱥᱳᱱᱟᱞᱤ, ᱵᱮᱥ ᱴᱷᱤᱠ ᱠᱚᱭᱚᱜ ᱠᱟᱛᱮ ᱧᱮᱞ ᱛᱤᱧ ᱢᱮ ᱤᱧᱟᱹᱜ ᱩᱵ᱾ ᱮ ᱥᱳᱱᱟᱞᱤ, ᱥᱳᱱᱟᱞᱤ, ᱵᱮᱨᱮᱫ ᱢᱮ ᱥᱳᱱᱟᱞᱤ, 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 ᱮ ᱥᱳᱱᱟᱞᱤ, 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 ᱟᱞᱚᱢ ᱨᱟᱜᱟ, ᱟᱞᱚᱢ ᱨᱟᱜᱟ᱾ ᱪᱤᱠᱟᱹᱭᱮᱱᱟ ᱥᱳᱱᱟᱞᱤ? ᱪᱤᱠᱟᱹᱭᱮᱱᱟ ᱥᱳᱱᱟᱞᱤ, ᱪᱤᱠᱟᱹᱭᱮᱱᱟ? ᱮ, ᱱᱩᱭ ᱢᱟᱭ ᱨᱟᱜ ᱠᱮᱫ ᱫᱚ ᱟᱹᱰᱤ ᱡᱳᱨ᱾ ᱪᱮᱫ ᱪᱤᱠᱟᱹᱭᱮᱱᱟ? ᱞᱟᱹᱭ ᱢᱮ, ᱪᱮᱫ ᱪᱤᱠᱟᱹᱭᱮᱱᱟ? ᱟᱢ ᱫᱚ ᱦᱟᱲᱟᱢ ᱜᱮᱭᱟ᱾ ᱟᱫᱚᱧ ᱦᱟᱲᱟᱢ ᱜᱮᱭᱟ, ᱟᱫᱚᱢ ᱪᱤᱠᱟᱹᱭᱟ ᱢᱟ? ᱦᱟᱲᱟᱢ ᱫᱚ ᱵᱟᱝᱟ, ᱚᱱᱟ ᱪᱟᱰᱨᱟ ᱦᱟᱲᱟᱢ᱾ ᱪᱟᱰᱨᱟ ᱦᱟᱲᱟᱢ ᱵᱟᱝ᱾ ᱪᱮᱫ ᱮᱢ ᱪᱤᱠᱟᱹᱭᱟ ᱟᱫᱚ? ᱪᱟᱰᱨᱟ ᱦᱟᱲᱟᱢ, ᱪᱟᱰᱨᱟ ᱦᱚᱸᱧ ᱪᱟᱰᱨᱟ, ᱦᱟᱲᱟᱢ ᱦᱚᱸᱧ ᱦᱟᱲᱟᱢ᱾ ᱟᱢ ᱫᱚ ᱫᱤᱱ ᱜᱮ ᱟᱫᱚ ᱥᱴᱟᱭᱤᱞ ᱦᱟᱱᱟ ᱪᱚᱥᱢᱟ ᱠᱚ ᱞᱟᱜᱟᱣ ᱛᱮ ᱤᱧ ᱥᱟᱞᱟᱜ ᱧᱮᱯᱮᱞᱚᱜ ᱫᱚᱢ ᱪᱟᱞᱟᱜ ᱠᱟᱱᱟ᱾ ᱪᱚᱥᱢᱟ ᱞᱟᱜᱟᱣ ᱠᱟᱛᱮ ᱱᱚᱰᱮ ᱠᱟᱹᱴᱤᱡ ᱤᱧ ᱛᱚᱞ ᱧᱚᱜ ᱠᱚᱜᱼᱟ ᱨᱩᱢᱟᱹᱞ ᱛᱮ᱾ ᱵᱟᱢ ᱴᱷᱤᱠᱟᱹ ᱞᱮᱜᱼᱟ ᱟᱫᱚ᱾ ᱨᱩᱢᱟᱹᱞ ᱦᱚᱸ ᱵᱟᱝᱟ, ᱜᱟᱢᱪᱷᱟ ᱛᱟᱭ᱾ ᱦᱳᱭ᱾ ᱦᱟᱲᱟᱢ ᱡᱚᱛᱚ ᱦᱳᱭ᱾ ᱛᱚ᱾ ᱟᱞᱚᱢ ᱮᱜᱮᱨᱤᱧᱟ ᱚᱱᱠᱟ ᱫᱚ, ᱫᱮᱞᱟ, ᱫᱮᱞᱟ ᱞᱟᱝ ᱤᱫᱤ᱾ ᱤᱱᱠᱟᱹ ᱵᱟᱹᱧ ᱪᱟᱞᱟᱜ, ᱤᱱᱠᱟᱹ ᱵᱟᱹᱧ ᱪᱟᱞᱟᱜ᱾ ᱟᱵᱮ, ᱟᱵᱮ, ᱟᱵᱮ᱾ ᱵᱟᱹᱧ ᱟᱲᱟᱜ ᱢᱮᱭᱟ, ᱵᱟᱹᱧ ᱟᱲᱟᱜ ᱢᱮᱭᱟ᱾ ᱟᱲᱟᱜ ᱢᱮ ᱢᱮᱛᱟᱢ ᱠᱟᱱᱟ᱾ ᱪᱮᱫ ᱠᱷᱟᱹᱛᱤᱨ? ᱟᱢ ᱢᱟᱲᱟᱝ ᱞᱟᱹᱭ ᱢᱮ, ᱪᱮᱫ ᱠᱷᱟᱹᱛᱤᱨ, ᱪᱮᱫ ᱠᱷᱟᱹᱛᱤᱨ ᱤᱧ ᱵᱟᱹᱜᱤ ᱦᱚᱴᱚ ᱠᱟᱛᱮᱢ ᱫᱟᱹᱲ ᱠᱟᱜᱼᱟ? ᱟᱞᱮ ᱚᱲᱟᱜ ᱨᱮ ᱡᱮ ᱤᱧᱤᱧ ᱢᱮᱛᱟᱜ ᱠᱚᱣᱟ ᱦᱟᱺᱰᱤ ᱠᱚ ᱦᱟᱹᱨ ᱦᱟᱛᱟᱲ ᱠᱟᱜ ᱯᱮ, ᱩᱱᱠᱩ ᱦᱟᱺᱰᱤ ᱠᱚ ᱦᱟᱹᱨ ᱠᱟᱜᱼᱟ ᱠᱚ ᱯᱮ ᱯᱩᱱ ᱫᱤᱱ ᱢᱟᱲᱟᱝ ᱠᱷᱚᱱ, ᱵᱩᱡᱷᱟᱹᱣ? ᱟᱪᱪᱷᱟ, ᱟᱫᱚ ᱪᱮᱫ ᱟᱢ ᱦᱟᱲᱟᱢᱤᱧ ᱯᱟᱸᱡᱟ ᱠᱟᱢᱟ? ᱦᱟᱲᱟᱢ, ᱦᱟᱲᱟᱢ ᱟᱞᱚᱢ ᱢᱤᱛᱟᱹᱧᱟ᱾ ᱪᱮᱫᱟᱜ ᱵᱟᱹᱧ ᱢᱮᱛᱟᱢᱟ? ᱫᱩᱞᱟᱹᱲ ᱡᱚᱠᱷᱚᱱ, ᱩᱱ ᱡᱚᱠᱷᱚᱱ ᱵᱟᱢ ᱞᱟᱹᱭ ᱞᱮᱜᱼᱟ ᱟᱢ ᱫᱚᱢ ᱦᱟᱲᱟᱢ ᱜᱮᱭᱟ? ᱟᱪᱪᱷᱟ, ᱚᱱᱟ ᱜᱟᱢᱪᱷᱟ ᱛᱮ ᱴᱚᱯᱟ ᱟᱛᱮ, ᱫᱟᱵᱟᱝ ᱪᱚᱥᱢᱟ ᱦᱚᱨᱚᱜ ᱟᱛᱮ ᱢᱟ ᱟᱹᱰᱤᱢ ᱫᱩᱞᱟᱹᱲᱮᱫ ᱛᱟᱦᱮᱸᱫ᱾ ᱚᱱᱟᱢ ᱨᱟᱲᱟ ᱞᱮᱫ ᱛᱟᱢᱟ ᱢᱤᱫ ᱫᱤᱱ ᱜᱟᱱ? ᱟᱫᱚ ᱫᱩᱞᱟᱹᱲ ᱚᱠᱛᱚ ᱫᱚ ᱠᱟᱹᱴᱤᱡ ᱦᱤᱨᱳ ᱞᱮᱠᱟ ᱡᱩᱫᱤ ᱵᱟᱹᱧ ᱦᱤᱡᱩᱜᱼᱟ, ᱟᱢ ᱵᱟᱢ ᱠᱩᱥᱤᱭᱟᱹᱧᱟ ᱥᱮ? ᱠᱟᱛᱷᱟ ᱫᱚ ᱱᱚᱣᱟ᱾ ᱟᱢ ᱛᱮ ᱵᱟᱢ ᱞᱟᱹᱭ ᱠᱟᱱᱟ ᱟᱫᱚ ᱤᱧ ᱦᱟᱲᱟᱢ ᱜᱮᱭᱟ ᱢᱮᱱᱛᱮ? ᱨᱚᱲ ᱢᱟ ᱟᱹᱰᱤ ᱠᱩᱪᱤ ᱠᱚᱲᱟ ᱞᱮᱠᱟ ᱟᱸᱡᱚᱢᱚᱜ ᱠᱟᱱ ᱛᱟᱢᱟ᱾ ᱚᱠᱚᱭ ᱵᱷᱟᱞᱟᱭ ᱴᱷᱤᱠᱟᱹ ᱢᱮᱭᱟ ᱟᱢ ᱫᱚ ᱦᱟᱲᱟᱢ ᱠᱟᱱᱟᱢ ᱢᱮᱱᱛᱮ? ᱵᱟᱨ ᱵᱟᱨ, ᱵᱟᱨ ᱵᱟᱨ, ᱵᱟᱨᱚᱢᱵᱟᱨ ᱦᱟᱲᱟᱢ ᱟᱞᱚᱢ ᱢᱤᱛᱟᱹᱧᱟ, ᱵᱩᱡᱷᱟᱹᱣ ᱠᱮᱜᱼᱟᱢ? ᱟᱫᱚ ᱪᱤᱞᱤᱧ ᱢᱮᱛᱟᱢᱟ? ᱠᱚᱲᱟᱧ ᱢᱮᱛᱟᱢᱟ? ᱵᱟᱹᱵᱩᱧ ᱢᱮᱛᱟᱢᱟ ᱵᱟᱝ? ᱵᱟᱝᱟ, ᱛᱮᱦᱮᱧ ᱤᱫᱤ ᱠᱟᱛᱮᱫ ᱤᱧᱤᱧ ᱥᱮᱱᱚᱜᱼᱟ᱾ ᱤᱧ ᱵᱟᱹᱧ ᱪᱟᱞᱟᱜᱼᱟ᱾ ᱤᱧᱤᱧ ᱤᱫᱤ ᱢᱮᱭᱟ᱾ ᱤᱧ ᱵᱟᱹᱧ ᱪᱟᱞᱟᱜᱼᱟ᱾ ᱤᱫᱤ ᱢᱤᱭᱟᱹᱧ᱾ ᱤᱧ ᱵᱟᱹᱧ ᱪᱟᱞᱟᱜᱼᱟ᱾ ᱤᱫᱤ ᱢᱤᱭᱟᱹᱧ᱾ ᱵᱟᱹᱧ ᱪᱟᱞᱟᱜᱼᱟ᱾ ᱟᱲᱟᱜ ᱤᱧ, ᱟᱲᱟᱜ ᱤᱧ᱾ ᱪᱚᱞᱚ, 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 ᱪᱚᱞᱚ᱾ ᱤᱧ ᱵᱷᱚᱫᱨᱚ ᱦᱟᱲᱟᱢ ᱴᱷᱮᱱ ᱫᱚ ᱵᱟᱹᱧ ᱪᱟᱞᱟᱜᱼᱟ ᱤᱧ᱾ ᱪᱚᱞᱚ, ᱪᱚᱞᱚ᱾ ᱫᱟᱹᱲ ᱠᱮᱜᱼᱟᱭ, ᱵᱟᱭ ᱠᱩᱥᱤᱭᱟᱫᱤᱧᱟ᱾ ᱱᱚᱜᱼᱚᱭ ᱱᱚᱣᱟ ᱩᱵ ᱠᱷᱟᱹᱛᱤᱨ ᱛᱮᱦᱮᱧ ᱤᱧ ᱠᱚ ᱨᱤᱡᱮᱠᱴ ᱠᱤᱫᱤᱧᱟ᱾ ᱱᱚᱣᱟ ᱩᱵ ᱡᱩᱫᱤ ᱵᱮᱥ ᱜᱮ ᱛᱟᱦᱮᱸ ᱠᱚᱜ ᱛᱤᱧᱟ, ᱛᱚᱵᱮ ᱫᱚ ᱵᱟᱭ ᱨᱤᱡᱮᱠᱴ ᱠᱤᱧᱟ᱾ ᱱᱮᱛᱟᱨ ᱚᱱᱟ ᱫᱚᱠᱟᱱ ᱨᱮ ᱧᱟᱢᱚᱜ ᱠᱟᱱᱟ ᱦᱮᱸᱫᱮ ᱠᱚᱞᱚᱨ, ᱚᱱᱟ ᱞᱟᱜᱟᱣ ᱦᱚᱧ ᱦᱤᱲᱤᱧ ᱠᱮᱜᱼᱟ᱾ ᱪᱮᱫᱟᱜ ᱛᱟᱨ ᱴᱷᱤᱠᱟᱹ ᱦᱚᱪᱚᱭᱤᱧ, ᱪᱟᱰᱨᱟ ᱜᱤᱭᱟᱹᱧ, ᱟᱨᱦᱚᱸ ᱩᱵ ᱠᱚ ᱯᱟᱺᱰᱩ ᱜᱮᱛᱤᱧᱟ᱾ ᱟᱨ ᱵᱟᱠᱷᱟᱡ ᱱᱤᱥᱩᱣᱟᱹ ᱠᱚᱫᱚᱧ ᱦᱚᱭᱚ ᱞᱮᱜᱼᱟ, ᱵᱟᱭ ᱴᱷᱤᱠᱟᱹ ᱫᱟᱲᱮᱭᱟᱹᱧ ᱠᱟᱱ ᱛᱟᱦᱮᱸᱜᱼᱟ᱾ ᱫᱩᱞᱟᱹᱲ ᱡᱚᱠᱷᱟ ᱦᱚᱸ ᱵᱟᱭ ᱴᱷᱤᱠᱟᱹ ᱞᱤᱫᱤᱧᱟ᱾ ᱛᱮᱦᱮᱧᱮ ᱴᱷᱤᱠᱟᱹ ᱩᱛᱟᱹᱨ ᱠᱤᱫᱤᱧᱟ᱾ ᱢᱮᱱᱫᱚ ᱦᱟᱲᱟᱢᱟᱜ ᱫᱩᱞᱟᱹᱲ ᱫᱚ ᱯᱩᱨᱟᱹ ᱵᱚᱨᱵᱟᱫ ᱩᱛᱟᱹᱨᱮᱱᱟ᱾